ᱵᱤᱜᱽ ᱵᱨᱮᱠᱤᱝ ᱱᱤᱭᱩᱡᱽ ᱦᱤᱡᱩᱜ ᱠᱟᱱᱟ, ᱡᱟᱦᱟᱸ ᱫᱚ ᱫᱩᱢᱠᱟ ᱠᱚᱞᱮᱡᱽ ᱨᱤᱱ ᱥᱟᱱᱛᱟᱲ ᱟᱹᱫᱤᱵᱟᱹᱥᱤ ᱜᱤᱫᱟᱹᱨ ᱠᱚ ᱨᱮᱜᱤᱝ ᱦᱚᱪᱚ ᱟᱠᱟᱱᱟ ᱠᱚ᱾ ᱟᱹᱰᱤ ᱥᱚᱠᱛᱚ ᱫᱟᱞ ᱠᱚ ᱡᱚᱢ ᱟᱠᱟᱫᱼᱟ, ᱡᱟᱦᱟᱸ ᱫᱚ ᱥᱤᱱᱤᱭᱚᱨ ᱜᱤᱫᱟᱹᱨ ᱴᱷᱮᱱ ᱠᱷᱚᱱ᱾ ᱥᱤᱱᱤᱭᱚᱨ ᱜᱤᱫᱟᱹᱨ ᱦᱚᱸ ᱥᱟᱱᱛᱟᱲ ᱠᱟᱱᱟ ᱠᱚ ᱟᱨ ᱡᱩᱱᱤᱭᱚᱨ ᱜᱤᱫᱟᱹᱨ ᱦᱚᱸ ᱥᱟᱱᱛᱟᱲ ᱠᱟᱱᱟ ᱠᱚ᱾ ᱢᱮᱱᱠᱷᱟᱱ ᱯᱩᱱᱭᱟᱹ ᱜᱤᱫᱟᱹᱨ ᱠᱚ ᱦᱚᱦᱚ ᱟᱫᱮᱨᱮᱫ ᱠᱚᱣᱟ ᱚᱲᱟᱜ ᱛᱮ ᱟᱨ ᱠᱚ ᱫᱟᱞᱮᱫ ᱠᱚᱣᱟ᱾ ᱚᱱᱟ ᱦᱚᱸ ᱵᱤᱱ ᱵᱚᱥᱛᱚᱨ ᱛᱮ ᱫᱟᱞ ᱠᱚ ᱡᱚᱢ ᱟᱠᱟᱫᱼᱟ᱾ ᱫᱟᱞ ᱡᱚᱢ ᱠᱟᱛᱮᱫ ᱩᱱᱠᱩ ᱫᱚᱠᱚ ᱚᱰᱚᱠᱮᱫ ᱠᱚᱣᱟ ᱟᱨ ᱢᱤᱫᱴᱟᱝ ᱨᱩᱢ ᱠᱚ ᱤᱫᱤᱭᱮᱫ ᱠᱚᱣᱟ᱾ ᱤᱱᱟᱹ ᱛᱟᱭᱚᱢ ᱟᱨ ᱢᱤᱫᱴᱟᱝ, ᱟᱨ ᱯᱩᱱ ᱦᱚᱲ ᱠᱚ ᱦᱚᱦᱚ ᱟᱠᱚ ᱠᱟᱱᱟ, ᱩᱱᱠᱩ ᱯᱩᱱ ᱦᱚᱲ ᱯᱟᱹᱨᱤ ᱠᱚ ᱫᱟᱞᱮᱫ ᱠᱚᱣᱟ᱾ ᱩᱱᱠᱩ ᱠᱚ ᱫᱟᱞ ᱠᱚ ᱡᱚᱢᱮᱜᱼᱟ, ᱵᱤᱱ ᱵᱚᱥᱛᱚᱨ ᱠᱟᱛᱮᱫ ᱩᱱᱠᱩ ᱢᱤᱫᱴᱟᱝ ᱨᱩᱢ ᱠᱚᱨᱮ ᱠᱚ ᱥᱟᱢᱵᱟᱣ ᱠᱟᱠᱚ ᱠᱟᱱᱟ᱾ ᱚᱱᱠᱟ ᱠᱟᱛᱮᱫ 40-45 ᱴᱤ ᱜᱤᱫᱟᱹᱨ ᱠᱚ ᱫᱟᱞ ᱟᱠᱟᱫ ᱠᱚᱣᱟ, ᱡᱟᱦᱟᱸ ᱫᱚ 24 ᱛᱟᱹᱨᱤᱠᱷ ᱦᱤᱞᱳᱜ ᱫᱩᱢᱠᱟ ᱨᱮᱱᱟᱝ ᱱᱚᱜᱚᱨ ᱛᱷᱟᱱᱟ ᱨᱮ FIR ᱠᱚ ᱮᱢ ᱟᱠᱟᱫᱟ᱾ ᱜᱷᱚᱴᱚᱱᱟ ᱱᱚᱣᱟ ᱫᱚ 22 ᱛᱟᱹᱨᱤᱠᱷ ᱦᱤᱞᱳᱜ ᱧᱤᱫᱟᱹ 12 ᱵᱟᱡᱽ ᱡᱮᱛᱮ ᱡᱩᱱᱤᱭᱚᱨ ᱜᱤᱫᱟᱹᱨ ᱢᱤᱫᱴᱟᱝ ᱨᱩᱢ ᱨᱮ ᱦᱚᱦᱚ ᱠᱟᱛᱮᱫ ᱠᱚ ᱥᱟᱢᱵᱟᱣ ᱠᱮᱫ ᱠᱚᱣᱟ ᱟᱨ ᱚᱸᱰᱮ ᱠᱷᱚᱱ ᱯᱩᱱᱭᱟᱹ ᱜᱤᱫᱟᱹᱨ ᱠᱚ ᱦᱚᱦᱚ ᱤᱫᱤᱭᱮᱫ ᱠᱚᱣᱟ ᱟᱨ ᱵᱟᱹᱛᱤ ᱤᱬᱤᱡ ᱠᱟᱛᱮᱫ ᱵᱤᱱ ᱵᱚᱥᱛᱚᱨ ᱠᱟᱛᱮᱫ ᱫᱟᱞ ᱠᱚ ᱫᱟᱞ ᱠᱮᱫ ᱠᱚᱣᱟ ᱟᱨ ᱢᱮᱫ ᱡᱟᱹᱯᱤᱫ ᱠᱟᱛᱮᱫ ᱫᱟᱞ, ᱡᱟᱦᱟᱸ ᱨᱮᱜᱮ ᱫᱟᱞ, ᱱᱚᱝᱠᱟᱱ ᱡᱟᱭᱜᱟ ᱠᱚᱨᱮ ᱫᱟᱞ ᱠᱚ ᱡᱚᱢ ᱟᱠᱟᱫ, ᱡᱟᱦᱟᱸ ᱫᱚ ᱞᱟᱹᱭ ᱦᱚᱸ ᱵᱟᱝ ᱠᱚ ᱫᱟᱲᱮᱭᱟᱜ ᱠᱟᱱᱟ᱾ ᱩᱱᱠᱩ ᱯᱩᱱᱭᱟᱹ ᱜᱤᱫᱟᱹᱨ ᱫᱟᱞ ᱵᱷᱟᱜᱟᱣ ᱮᱱ ᱠᱷᱟᱱ ᱫᱚ ᱤᱱᱟᱹ ᱛᱟᱭᱚᱢ ᱩᱱᱠᱩ ᱯᱩᱱᱭᱟᱹ ᱜᱤᱫᱟᱹᱨ ᱫᱚ ᱢᱤᱫᱴᱟᱝ ᱨᱩᱢ ᱠᱚ ᱤᱫᱤᱭᱮᱫ ᱠᱚ ᱛᱟᱦᱮᱸ ᱫᱚ᱾ ᱚᱱᱟ ᱛᱟᱭᱚᱢ ᱟᱨ ᱯᱩᱱᱭᱟᱹ ᱜᱤᱫᱟᱹᱨ ᱠᱚ ᱟᱹᱜᱩᱭᱮᱫ ᱠᱚ ᱛᱟᱦᱮᱸ ᱫᱚ᱾ ᱚᱱᱠᱟ ᱠᱟᱛᱮᱫ ᱚᱱᱠᱟ ᱫᱟᱞ ᱫᱟᱞ ᱛᱮ ᱵᱤᱱ ᱵᱚᱥᱛᱚᱨ ᱠᱚᱛᱮ ᱠᱚ ᱫᱟᱞ ᱟᱠᱟᱫ ᱠᱚᱣᱟ, ᱡᱟᱦᱟᱸ ᱫᱚ ᱟᱹᱰᱤ ᱥᱚᱠᱛᱚ ᱠᱚ ᱡᱚᱠᱷᱚᱢ ᱟᱠᱟᱱᱟ ᱢᱮᱱᱛᱮ ᱠᱚ ᱞᱟᱹᱭ ᱦᱚᱪᱚ ᱟᱠᱟᱫᱼᱟ᱾ ᱚᱸᱰᱮ ᱨᱮᱱ ᱡᱟᱦᱟᱸᱭ ᱥᱤᱱᱤᱭᱚᱨ ᱜᱤᱫᱟᱹᱨ ᱢᱮᱱᱟᱜ ᱟᱠᱟᱫ ᱠᱚᱣᱟ, ᱩᱱᱠᱩ ᱫᱚ ᱮᱠᱷᱮᱱ ᱥᱟᱱᱛᱟᱲ ᱜᱤᱫᱟᱹᱨ ᱠᱟᱱᱟ ᱠᱚ ᱟᱨ ᱩᱱᱠᱩ ᱫᱚ ᱦᱟᱺᱰᱤ ᱯᱟᱹᱨᱣᱟᱹ ᱠᱚᱛᱮ ᱠᱚ ᱧᱩ ᱞᱮᱜᱼᱟ ᱢᱮᱱᱛᱮ ᱠᱚ ᱢᱮᱱᱮᱜᱼᱟ᱾ ᱟᱨ ᱠᱚ ᱞᱟᱹᱭ ᱦᱚᱪᱚᱭᱮᱫᱼᱟ ᱫᱚ, ᱟᱯᱮ ᱰᱤᱥᱤᱯᱞᱤᱱ ᱵᱟᱯᱮ ᱢᱟᱱᱟᱣᱮᱜᱼᱟ ᱟᱨ ᱟᱞᱮ ᱵᱟᱯᱮ ᱰᱚᱵᱚᱜ ᱟᱞᱮ ᱠᱟᱱᱟ, ᱢᱮᱱᱠᱷᱟᱱ ᱟᱞᱮ ᱵᱟᱯᱮ ᱡᱚᱦᱟᱨ ᱟᱞᱮ ᱠᱟᱱᱟ ᱢᱮᱱ ᱠᱟᱛᱮᱫ᱾ ᱢᱮᱱᱠᱷᱟᱱ ᱚᱱᱟ ᱤᱫᱤ ᱠᱟᱛᱮᱫ ᱧᱤᱫᱟᱹ 12 ᱵᱟᱡᱮ ᱦᱚᱦᱚ ᱡᱟᱣᱨᱟ ᱠᱟᱛᱮᱫ ᱟᱹᱛᱷᱟᱹᱣᱲᱤ ᱢᱮᱫ ᱡᱟᱹᱯᱤᱫ ᱠᱟᱛᱮᱫ ᱠᱚ ᱫᱟᱞ ᱟᱠᱟᱫ ᱠᱚᱣᱟ, ᱡᱟᱦᱟᱸ ᱫᱚ ᱡᱩᱱᱤᱭᱚᱨ ᱜᱤᱫᱟᱹᱨ ᱠᱚ᱾ ᱫᱩᱢᱠᱟ ᱠᱚᱞᱮᱡᱽ ᱫᱚ ᱱᱚᱣᱟ ᱠᱚᱞᱮᱡᱽ ᱠᱟᱱᱟ, ᱡᱟᱦᱟᱸ ᱠᱚᱞᱮᱡᱽ ᱨᱮᱫᱚ ᱥᱚᱦᱨᱟᱭ ᱧᱩᱛᱩᱢ ᱛᱮ ᱥᱚᱜᱚᱭ ᱦᱩᱭᱩᱜ ᱠᱟᱱᱟ ᱟᱨ ᱚᱱᱟ ᱥᱚᱜᱚᱭ ᱨᱮᱜᱮ ᱠᱩᱲᱤ ᱜᱤᱫᱟᱹᱨ ᱪᱮᱛᱟᱱ ᱨᱮᱦᱚᱸ ᱵᱮᱵᱟᱹᱲᱤᱡ ᱦᱩᱭᱩᱜ ᱠᱟᱱᱟ ᱢᱮᱱᱛᱮ ᱱᱤᱭᱩᱡᱽ ᱨᱮ ᱟᱹᱰᱤ ᱵᱷᱟᱭᱨᱟᱞ ᱦᱚᱸ ᱦᱩᱭ ᱞᱮᱱ ᱜᱮᱭᱟ᱾ ᱟᱨ ᱚᱱᱟ ᱠᱚᱞᱮᱡᱽ ᱨᱮᱜᱮ ᱩᱱᱠᱩ ᱥᱤᱱᱤᱭᱚᱨ ᱜᱤᱫᱟᱹᱨ ᱦᱚᱛᱮᱡ ᱛᱮᱜᱮ ᱡᱩᱱᱤᱭᱚᱨ ᱜᱤᱫᱟᱹᱨ ᱨᱮ ᱚᱛᱛᱟᱪᱟᱨ ᱧᱮᱞ ᱧᱟᱢ ᱟᱠᱟᱱᱟ᱾ ᱦᱮᱡ ᱠᱟᱱᱟ᱾ ᱟᱞᱮ ᱛᱤᱦᱤᱧ ᱞᱮ ᱦᱮᱡ ᱠᱟᱱᱟ, ᱟᱞᱮ ᱥᱚᱸᱜᱮ 22 ᱡᱩᱱ ᱧᱤᱫᱟᱹ, ᱵᱩᱡᱷᱟᱹᱣ ᱢᱮ, 23 ᱡᱩᱱ ᱧᱤᱫᱟᱹ 1-2 ᱵᱟᱡᱮ ᱛᱟᱠᱨᱤᱵᱚᱱ ᱟᱪᱟᱱᱚᱠ ᱫᱩᱣᱟᱹᱨ ᱨᱮ ᱦᱮᱡ ᱠᱟᱛᱮ ᱰᱷᱚᱠ ᱰᱷᱚᱠ ᱠᱮᱫᱟ ᱠᱚ᱾ ᱟᱨ ᱡᱚᱛᱚ ᱜᱤᱫᱽᱨᱟᱹ ᱠᱚ ᱤᱫᱤ ᱠᱮᱫ ᱠᱚᱣᱟ, ᱚᱱᱠᱟᱧ ᱵᱟᱰᱟᱭ ᱠᱮᱫᱟ ᱤᱧᱦᱚᱸ᱾ ᱟᱨ ᱤᱧᱦᱚᱸ 1 ᱵᱟᱡᱮ ᱞᱮᱠᱟ ᱠᱚ ᱤᱫᱤ ᱠᱤᱫᱤᱧᱟ᱾ ᱤᱫᱤ ᱠᱤᱫᱤᱧ ᱠᱚ ᱟᱨ ᱠᱚ ᱢᱮᱛᱟ ᱫᱤᱧᱟ, "ᱱᱚᱣᱟ ᱨᱩᱢ 101 ᱨᱮ ᱵᱚᱞᱚᱜ ᱢᱮ᱾" ᱡᱮᱭᱥᱮ ᱜᱤᱧ ᱵᱚᱞᱚᱭᱮᱱᱟ, ᱵᱚᱞᱚ ᱥᱟᱶᱛᱮ ᱞᱟᱭᱤᱴ ᱠᱚ ᱚᱯᱷ ᱠᱮᱫᱟ ᱟᱨ ᱠᱟᱡᱟᱠ ᱠᱚ ᱢᱟᱨ ᱠᱤᱫᱤᱧᱟ, ᱮᱠᱫᱚᱢ ᱦᱟᱱᱛᱮ ᱱᱟᱛᱮ ᱠᱚ ᱛᱷᱟᱯᱟ ᱥᱩᱴ, ᱵᱩᱡᱷᱟᱹᱣ ᱵᱟᱹᱧ ᱧᱟᱢ ᱮᱫᱟ, ᱦᱟᱱᱟ ᱠᱚᱨᱮ ᱱᱚᱣᱟ ᱠᱚᱨᱮ ᱮᱠᱫᱚᱢ ᱚᱱᱠᱟᱱ ᱡᱟᱭᱜᱟ ᱨᱮᱠᱚ ᱥᱩᱴ ᱠᱤᱫᱤᱧᱟ᱾ ᱯᱷᱤᱨ ᱢᱤᱛᱟᱹᱧ ᱠᱟᱱᱟ ᱠᱚ, "ᱯᱮᱱᱴ ᱠᱚ ᱛᱩᱫ ᱢᱮ, ᱪᱮᱫ ᱠᱚ ᱪᱤᱠᱟᱹᱭ ᱢᱮ", ᱡᱚᱛᱚ ᱛᱮ ᱥᱤᱱᱤᱭᱚᱨᱟᱜ ᱠᱟᱛᱷᱟ ᱟᱸᱡᱚᱢ ᱦᱩᱭᱩᱜᱼᱟ ᱚᱸᱰᱮ᱾ ᱟᱨ ᱟᱹᱰᱤ ᱵᱚᱛᱚᱨ ᱟᱹᱭᱠᱟᱹᱜ ᱠᱟᱱᱟ, ᱯᱩᱨᱟᱹ ᱠᱚ ᱧᱩ ᱵᱟᱲᱟ ᱠᱟᱫᱟ ᱟᱨ ᱚᱱᱟ ᱡᱚᱛᱚ ᱦᱚᱲ ᱟᱯᱱᱟᱨ ᱯᱟᱣᱟᱨ ᱠᱚ ᱩᱫᱩᱜ ᱮᱫᱟ ᱚᱸᱰᱮ᱾ ᱟᱨ ᱢᱤᱫ ᱫᱚᱢ ᱠᱟᱛᱮ ᱯᱷᱟᱭᱤᱴ ᱞᱮᱱᱟ 25 ᱡᱚᱱᱟ, ᱢᱤᱫ ᱫᱚᱢ ᱨᱮ 25 ᱯᱷᱟᱭᱤᱴ, ᱥᱮᱠᱮᱱᱰ ᱫᱚᱢᱮ ᱯᱷᱟᱭᱤᱴ ᱞᱮᱱᱠᱷᱟᱱ 50 ᱯᱷᱟᱭᱤᱴ, ᱯᱩᱨᱟᱹ ᱦᱟᱹᱥᱩ ᱠᱤᱫᱤᱧᱟ ᱫᱮᱭᱟ ᱟᱨ ᱪᱷᱟᱯᱟ ᱩᱛᱟᱹᱨ ᱠᱟᱫᱤᱧᱟ ᱫᱮᱭᱟ, ᱮᱠᱫᱚᱢ ᱟᱨᱟᱜ ᱩᱛᱟᱹᱨ ᱠᱟᱱ ᱛᱤᱧᱟ᱾ ᱫᱚᱥᱟᱨ ᱦᱤᱞᱳᱜ ᱫᱷᱟᱹᱨᱤᱡ ᱵᱟᱹᱧ ᱵᱮᱨᱮᱫ ᱫᱟᱲᱮᱭᱟᱫᱟ, ᱟᱹᱰᱤ ᱠᱟᱡᱟᱠ ᱦᱟᱹᱥᱩ ᱠᱤᱫᱤᱧᱟ᱾ ᱟᱨ ᱦᱩᱭᱱᱟ ᱪᱮᱫ, ᱢᱟᱨ ᱡᱚᱠᱷᱮᱡ ᱠᱚ ᱢᱮᱱᱫᱟ ᱵᱚᱞᱮ ᱰᱤᱥᱤᱯᱞᱤᱱ ᱵᱟᱢ ᱯᱷᱳᱞᱳᱭᱮᱫᱟ, ᱟᱢ ᱫᱚᱢ ᱞᱟᱹᱴᱩ ᱠᱷᱤᱞᱟᱲᱤ ᱠᱟᱱᱟ, ᱟᱢ ᱫᱚᱢ ᱤᱭᱩᱴᱩᱵᱟᱨ ᱠᱟᱱᱟ, ᱟᱨ ᱟᱢ ᱫᱚᱢ ᱵᱚᱞᱮᱢ ᱵᱚᱥ ᱫᱟ, ᱚᱱᱠᱟ ᱪᱮᱫ ᱠᱚᱪᱚ ᱯᱩᱨᱟᱹ ᱨᱟᱸᱜᱟᱣ ᱟᱠᱚ ᱠᱚ ᱡᱷᱟᱲᱟᱣ ᱫᱟᱹᱧ᱾ ᱟᱨ ᱯᱷᱤᱨ ᱢᱟᱨ ᱵᱟᱲᱟ ᱠᱟᱛᱮ ᱠᱚ ᱢᱮᱛᱟ ᱫᱤᱧᱟ, "ᱟᱢ ᱱᱚᱰᱮ ᱜᱮ ᱛᱟᱦᱮᱱ ᱢᱮ", ᱛᱚ ᱡᱩᱱᱤᱭᱟᱨ ᱠᱚ ᱦᱤᱡᱩᱜᱼᱟ, ᱩᱱᱠᱩ ᱢᱟᱨ᱾ ᱟᱨ ᱡᱚᱛᱚ ᱜᱤᱫᱽᱨᱟᱹ ᱠᱚ ᱤᱫᱤ ᱠᱮᱫ ᱠᱚᱣᱟ, ᱚᱱᱠᱟᱧ ᱵᱟᱰᱟᱭ ᱠᱮᱫᱟ ᱤᱧ ᱦᱚᱸ᱾ ᱟᱨ ᱤᱧ ᱦᱚᱸ 1 ᱵᱟᱡᱮ ᱞᱮᱠᱟ ᱠᱚ ᱤᱫᱤ ᱠᱤᱫᱤᱧᱟ᱾ ᱤᱫᱤ ᱠᱤᱫᱤᱧ ᱠᱚ, ᱟᱨ ᱠᱚ ᱢᱮᱛᱟ ᱫᱤᱧᱟ, "ᱱᱚᱣᱟ ᱨᱩᱢ 101 ᱨᱮ ᱵᱚᱞᱚᱜ ᱢᱮ᱾" ᱡᱮᱭᱥᱮ ᱜᱤᱧ ᱵᱚᱞᱚᱭᱮᱱᱟ, ᱵᱚᱞᱚ ᱥᱟᱶᱛᱮ ᱞᱟᱭᱤᱴ ᱠᱚ ᱚᱯᱷ ᱠᱮᱫᱟ ᱟᱨ ᱠᱟᱡᱟᱠ ᱠᱚ ᱢᱟᱨ ᱠᱤᱫᱤᱧᱟ, ᱮᱠᱫᱚᱢ ᱦᱟᱱᱛᱮ ᱱᱟᱛᱮ ᱠᱚ ᱛᱷᱟᱯᱟ ᱥᱩᱴ, ᱵᱩᱡᱷᱟᱹᱣ ᱵᱟᱹᱧ ᱧᱟᱢ ᱮᱫᱟ, ᱦᱟᱱᱟ ᱠᱚᱨᱮ ᱱᱚᱣᱟ ᱠᱚᱨᱮ ᱮᱠᱫᱚᱢ ᱚᱱᱠᱟᱱ ᱡᱟᱭᱜᱟ ᱨᱮᱠᱚ ᱥᱩᱴ ᱠᱤᱫᱤᱧᱟ᱾ ᱯᱷᱤᱨ ᱢᱤᱛᱟᱹᱧ ᱠᱟᱱᱟ ᱠᱚ, "ᱯᱮᱱᱴ ᱠᱚ ᱛᱩᱫ ᱢᱮ, ᱪᱮᱫ ᱠᱚ ᱪᱤᱠᱟᱹᱭ ᱢᱮ", ᱡᱚᱛᱚ ᱛᱮ ᱥᱤᱱᱤᱭᱚᱨᱟᱜ ᱠᱟᱛᱷᱟ ᱟᱸᱡᱚᱢ ᱦᱩᱭᱩᱜᱼᱟ ᱚᱸᱰᱮ᱾ ᱟᱨ ᱟᱹᱰᱤ ᱵᱚᱛᱚᱨ ᱟᱹᱭᱠᱟᱹᱜ ᱠᱟᱱᱟ, ᱯᱩᱨᱟᱹ ᱠᱚ ᱧᱩ ᱵᱟᱲᱟ ᱠᱟᱫᱟ ᱟᱨ ᱚᱱᱟ ᱡᱚᱛᱚ ᱦᱚᱲ ᱟᱯᱱᱟᱨ ᱯᱟᱣᱟᱨ ᱠᱚ ᱩᱫᱩᱜ ᱮᱫᱟ ᱚᱸᱰᱮ᱾ ᱟᱨ ᱢᱤᱫ ᱫᱚᱢ ᱠᱟᱛᱮ ᱯᱷᱟᱭᱤᱴ ᱞᱮᱱᱟ 25 ᱡᱚᱱᱟ, ᱢᱤᱫ ᱫᱚᱢ ᱨᱮ 25 ᱯᱷᱟᱭᱤᱴ, ᱥᱮᱠᱮᱱᱰ ᱫᱚᱢᱮ ᱯᱷᱟᱭᱤᱴ ᱞᱮᱱᱠᱷᱟᱱ 50 ᱯᱷᱟᱭᱤᱴ, ᱯᱩᱨᱟᱹ ᱦᱟᱹᱥᱩ ᱠᱤᱫᱤᱧᱟ ᱫᱮᱭᱟ ᱟᱨ ᱪᱷᱟᱯᱟ ᱩᱛᱟᱹᱨ ᱠᱟᱫᱤᱧᱟ ᱫᱮᱭᱟ, ᱮᱠᱫᱚᱢ ᱟᱨᱟᱜ ᱩᱛᱟᱹᱨ ᱠᱟᱱ ᱛᱤᱧᱟ᱾ ᱫᱚᱥᱟᱨ ᱦᱤᱞᱳᱜ ᱫᱷᱟᱹᱨᱤᱡ ᱵᱟᱹᱧ ᱵᱮᱨᱮᱫ ᱫᱟᱲᱮᱭᱟᱫᱟ, ᱟᱹᱰᱤ ᱠᱟᱡᱟᱠ ᱦᱟᱹᱥᱩ ᱠᱤᱫᱤᱧᱟ᱾ ᱟᱨ ᱦᱩᱭᱱᱟ ᱪᱮᱫ, ᱢᱟᱨ ᱡᱚᱠᱷᱮᱡ ᱠᱚ ᱢᱮᱱᱫᱟ ᱵᱚᱞᱮ ᱰᱤᱥᱤᱯᱞᱤᱱ ᱵᱟᱢ ᱯᱷᱳᱞᱳᱭᱮᱫᱟ, ᱟᱢ ᱫᱚᱢ ᱞᱟᱹᱴᱩ ᱠᱷᱤᱞᱟᱲᱤ ᱠᱟᱱᱟ, ᱟᱢ ᱫᱚᱢ ᱤᱭᱩᱴᱩᱵᱟᱨ ᱠᱟᱱᱟ, ᱟᱨ ᱟᱢ ᱫᱚᱢ ᱵᱚᱞᱮᱢ ᱵᱚᱥ ᱫᱟ, ᱚᱱᱠᱟ ᱪᱮᱫ ᱠᱚᱪᱚ ᱯᱩᱨᱟᱹ ᱨᱟᱸᱜᱟᱣ ᱟᱠᱚ ᱠᱚ ᱡᱷᱟᱲᱟᱣ ᱫᱟᱹᱧ᱾ ᱟᱨ ᱯᱷᱤᱨ ᱢᱟᱨ ᱵᱟᱲᱟ ᱠᱟᱛᱮ ᱠᱚ ᱢᱮᱛᱟ ᱫᱤᱧᱟ, "ᱟᱢ ᱱᱚᱰᱮ ᱜᱮ ᱛᱟᱦᱮᱱ ᱢᱮ", ᱛᱚ ᱡᱩᱱᱤᱭᱟᱨ ᱠᱚ ᱦᱤᱡᱩᱜᱼᱟ, ᱩᱱᱠᱩ ᱢᱟᱨ, ᱵᱟᱢ ᱢᱟᱨ ᱠᱚ ᱠᱷᱟᱱ ᱟᱨᱦᱚᱸ ᱞᱮ ᱢᱟᱨ᱾ ᱛᱚ ᱡᱮ ᱥᱟᱪᱟᱭ ᱠᱟᱱᱟ ᱚᱱᱟᱜᱤᱧ ᱞᱟᱹᱭᱟ᱾ ᱟᱨ ᱡᱩᱱᱤᱭᱟᱨ ᱠᱚ ᱦᱤᱡᱩᱜ ᱠᱟᱱᱟ, ᱤᱧ ᱫᱚ ᱨᱟᱸᱜᱟᱣ ᱫᱚ ᱵᱟᱹᱧ ᱫᱟᱞᱮᱫ ᱠᱚᱣᱟ, ᱵᱟᱹᱧ ᱦᱟᱹᱥᱩ ᱦᱚᱪᱚᱭᱮᱫ ᱠᱚᱣᱟ, ᱡᱮᱢᱚᱱ ᱩᱱᱠᱩ ᱦᱟᱹᱥᱩ ᱵᱟᱠᱚ ᱟᱹᱭᱠᱟᱹᱣ, ᱪᱮᱫᱟᱜ ᱡᱮ ᱤᱧ ᱦᱟᱹᱥᱩᱧ ᱟᱹᱭᱠᱟᱹᱣ ᱠᱟᱫᱟ᱾ ᱯᱷᱤᱨ ᱩᱱᱠᱩ ᱯᱮᱱᱴ ᱠᱚᱠᱚ ᱛᱩᱫ ᱦᱚᱪᱚᱭᱮᱫ ᱠᱚᱣᱟ, ᱟᱨ ᱠᱚ ᱫᱟᱞᱮᱫ ᱠᱚᱣᱟ᱾ ᱤᱧ ᱦᱚᱸ ᱟᱹᱰᱤ ᱞᱟᱡᱟᱣ ᱥᱚᱨᱚᱢ, ᱟᱹᱰᱤ ᱫᱟᱭᱟ ᱜᱤᱧ ᱟᱹᱭᱠᱟᱹᱣ ᱠᱮᱫᱟ᱾ ᱟᱨ ᱥᱮᱛᱟᱜ ᱫᱷᱟᱹᱨᱤᱡ ᱱᱚᱣᱟ ᱯᱨᱚᱠᱨᱤᱭᱟ ᱦᱩᱭᱱᱟ, ᱛᱤᱱᱟᱹᱜ 40-45 ᱛᱟᱦᱮᱸ ᱠᱟᱱᱟ, ᱡᱚᱛᱚ ᱠᱚ ᱢᱟᱨ ᱠᱮᱫ ᱠᱚᱣᱟ, ᱡᱚᱛᱚ ᱴᱳᱴᱟᱞ᱾ ᱟᱨ ᱢᱤᱫ ᱵᱟᱨ ᱫᱚ ᱧᱤᱫᱟᱹ ᱜᱮ ᱜᱤᱫᱽᱨᱟᱹ ᱠᱚ ᱫᱟᱹᱲ ᱠᱮᱫᱟ, ᱩᱱᱠᱩ ᱫᱚ ᱜᱟᱡᱟᱲ ᱠᱚᱨᱮ ᱠᱚ ᱩᱠᱩᱭᱮᱱᱟ᱾ ᱟᱨ ᱫᱚᱥᱟᱨ ᱦᱤᱞᱳᱜ ᱥᱮᱛᱟᱜ ᱠᱚ ᱦᱮᱡ ᱮᱱᱟ, ᱟᱨ ᱫᱚᱥᱟᱨ ᱦᱤᱞᱳᱜ ᱥᱤᱱᱤᱭᱟᱨ ᱠᱚ ᱢᱮᱱᱫᱟ, ᱩᱱᱠᱩ ᱠᱚ ᱢᱟᱨ ᱠᱚᱣᱟ, ᱚᱠᱚᱭ ᱠᱚ ᱪᱷᱩᱴᱟᱹᱣ ᱠᱟᱱᱟ, ᱧᱩᱛᱩᱢ ᱠᱚ ᱚᱞ ᱠᱟᱜ ᱠᱟᱱᱟ, ᱚᱠᱚᱭ ᱠᱚ ᱢᱟᱨ ᱠᱟᱜ ᱠᱚᱣᱟ, ᱚᱠᱚᱭ ᱠᱚ ᱪᱷᱩᱴᱟᱹᱣ᱾ ᱛᱚ ᱯᱷᱤᱨ ᱩᱱᱠᱩ ᱦᱚᱸ ᱟᱨᱦᱚᱸ ᱫᱚᱥᱟᱨ ᱦᱤᱞᱳᱜ ᱧᱤᱫᱟᱹ ᱠᱚ ᱫᱟᱹᱲ ᱠᱮᱫᱟ᱾ ᱢᱟᱱᱮ ᱰᱟᱹᱨ ᱰᱟᱹᱨ ᱛᱮᱞᱮ ᱡᱤᱣᱮᱫᱚᱜ ᱠᱟᱱᱟ ᱱᱚᱣᱟ ᱦᱳᱥᱴᱮᱞ ᱨᱮ᱾ ᱛᱚ ᱠᱷᱚᱡᱚᱜ ᱠᱟᱱᱟᱞᱮ ᱱᱚᱝᱠᱟ ᱫᱚ ᱵᱟᱝ ᱦᱩᱭᱩᱜ᱾ ᱟᱨ ᱱᱤᱛᱚᱜᱟᱜ ᱡᱟᱢᱟᱱᱟ ᱨᱮᱫᱚ ᱱᱚᱣᱟ ᱩᱱᱟᱹᱜ ᱵᱮᱡᱩᱫᱟᱹ ᱵᱚᱞᱮ ᱜᱚᱜᱚ ᱵᱟᱵᱟ ᱱᱚᱣᱟ ᱠᱚ ᱵᱟᱰᱟᱭ ᱞᱮᱠᱷᱟᱡ ᱫᱚ ᱟᱹᱰᱤ ᱵᱷᱟᱵᱽᱱᱟ ᱟᱹᱭᱠᱟᱹᱜᱼᱟ ᱡᱮ ᱟᱞᱮ ᱯᱟᱲᱦᱟᱜ ᱞᱟᱹᱜᱤᱫ ᱞᱮ ᱦᱮᱡ ᱠᱟᱱᱟ ᱟᱨ ᱱᱚᱜᱼᱚ ᱱᱚᱝᱠᱟ ᱠᱚ ᱫᱟᱞᱮᱫ ᱞᱮᱭᱟ ᱦᱳᱥᱴᱮᱞ ᱨᱮ ᱱᱤᱝᱠᱟ ᱠᱟᱛᱮ᱾ ᱟᱨ ᱵᱚᱛᱚᱨ ᱛᱮ ᱜᱤᱫᱽᱨᱟᱹ ᱵᱟᱠᱚ ᱞᱟᱹᱭ ᱫᱟᱲᱮᱭᱟᱜ ᱠᱟᱱᱟ ᱚᱲᱟᱜ᱾ ᱤᱧ ᱦᱚᱸ ᱠᱷᱩᱫ ᱞᱟᱹᱭ ᱞᱟᱹᱭ ᱛᱤᱧ ᱵᱚᱛᱚᱨᱚᱜ ᱠᱟᱱ ᱛᱟᱦᱮᱱᱟ, ᱤᱧ ᱫᱟᱫᱟᱧ ᱞᱟᱹᱭ ᱟᱫᱮᱭᱟ ᱟᱨ ᱩᱱᱤ ᱞᱟᱹᱭ ᱟᱹᱫᱤᱧᱟ ᱡᱮ ᱠᱩᱪ ᱟᱪᱪᱷᱟ ᱪᱤᱡᱽ ᱠᱟᱨᱚ ᱛᱟᱠᱤ ᱟᱱᱮ ᱣᱟᱞᱟ ᱯᱤᱲᱦᱤ ᱠᱚ ᱠᱩᱪ ᱱᱟ, ᱦᱤᱡᱩᱜ ᱠᱟᱱ ᱥᱚᱢᱚᱭ ᱨᱮ ᱡᱮᱢᱚᱱ ᱡᱩᱱᱤᱭᱟᱨ ᱜᱤᱫᱽᱨᱟᱹ ᱵᱟᱠᱚ ᱫᱟᱞ᱾ ᱟᱨ ᱟᱯᱮ ᱢᱤᱫ ᱫᱚᱢ ᱟᱱᱫᱳᱞᱚᱱ ᱯᱮ, ᱥᱟᱹᱦᱤ ᱪᱤᱡᱽ ᱨᱟᱠᱟᱵ ᱯᱮ, ᱡᱮᱢᱚᱱ ᱦᱤᱡᱩᱜ ᱠᱟᱱ ᱯᱤᱲᱦᱤ ᱢᱚᱡᱽ ᱛᱮᱠᱚ ᱡᱤᱣᱮᱫ ᱫᱟᱲᱮᱭᱟᱜ, ᱚᱱᱠᱟ ᱢᱟᱨᱯᱤᱴ ᱵᱟᱝ ᱦᱩᱭᱩᱜ᱾ ᱛᱚ ᱪᱮᱫ ᱢᱟᱱᱥᱟ ᱛᱮᱠᱚ ᱫᱟᱞ ᱠᱮᱫ ᱯᱮᱭᱟ? ᱩᱱᱠᱩᱣᱟᱜ ᱢᱟᱱᱥᱟ ᱫᱚ ᱠᱟᱱᱟ ᱢᱟᱱᱮ ᱰᱤᱥᱤᱯᱞᱤᱱ ᱵᱟᱹᱲᱤᱡ᱾ ᱟᱫᱚ 2 ᱵᱟᱡᱮ ᱧᱤᱫᱟᱹ ᱠᱚ ᱦᱟᱺᱰᱤ ᱧᱩ ᱠᱟᱛᱮ ᱰᱤᱥᱤᱯᱞᱤᱱ ᱠᱚ ᱥᱩᱫᱷᱟᱹᱨ ᱮᱫᱟ᱾ ᱪᱮᱫ ᱰᱤᱥᱤᱯᱞᱤᱱ ᱯᱮ ᱵᱟᱹᱲᱤᱡ ᱠᱮᱫᱟ? ᱰᱤᱥᱤᱯᱞᱤᱱ ᱪᱮᱫ ᱞᱮ ᱵᱟᱹᱲᱤᱡ ᱠᱮᱫᱟ, ᱚᱱᱟ ᱵᱟᱞᱮ ᱵᱩᱡᱽ ᱫᱟᱲᱮᱭᱟᱜ ᱠᱟᱱᱟ᱾ ᱚᱠᱚᱭᱴᱟᱜ ᱪᱚ ᱢᱤᱫᱴᱮᱡ ᱵᱟᱹᱧ ᱰᱚᱵᱚᱜ ᱠᱟᱫᱮᱭᱟ, ᱩᱱᱤ ᱢᱮᱱᱫᱟ ᱵᱟᱢ ᱰᱚᱵᱚᱜ ᱠᱟᱫᱤᱧᱟ, ᱩᱱᱤ ᱫᱟᱞ ᱫᱤᱧᱟ᱾ ᱚᱱᱟ ᱰᱚᱵᱚᱜ ᱵᱟᱠᱷᱨᱟ᱾ ᱯᱷᱤᱨ ᱢᱤᱫᱴᱮᱡ ᱢᱮᱛᱟᱹᱧ ᱠᱟᱱᱟ, ᱟᱢ ᱯᱳᱞᱴᱤ ᱡᱚᱢ ᱡᱚᱠᱷᱚᱱ ᱵᱟᱢ ᱦᱚᱦᱚ ᱠᱟᱜ ᱞᱮᱭᱟ, ᱡᱮᱛᱮ ᱦᱚᱲ ᱵᱟᱯᱮ ᱡᱚᱢ ᱦᱚᱪᱚ ᱠᱟᱜ, ᱩᱱᱤ ᱫᱟᱞ ᱫᱤᱧ ᱠᱟᱱᱟ᱾ ᱢᱤᱫᱴᱮᱡ ᱢᱮᱱᱫᱟ, ᱟᱢ ᱯᱚᱭᱥᱟᱢ ᱡᱚᱢ ᱠᱟᱫᱟ, ᱪᱮᱫ ᱮᱢ ᱪᱤᱠᱟᱹᱣ ᱠᱟᱫᱟ? ᱢᱟᱱᱮ ᱟᱯᱱᱟ ᱟᱯᱱᱤ ᱤᱞᱡᱟᱢ ᱠᱚ ᱞᱟᱜᱟᱣ ᱫᱟ ᱟᱨ ᱯᱩᱨᱟᱹ ᱠᱚ ᱫᱟᱞ ᱠᱟᱜ ᱞᱮᱭᱟ᱾ ᱤᱧ ᱢᱚᱛᱚ ᱤᱧ ᱫᱚ ᱠᱚ ᱫᱟᱞ ᱠᱟᱫᱤᱧᱟ, ᱚᱱᱟᱛᱮ ᱟᱹᱰᱤ ᱠᱟᱡᱟᱠ ᱦᱟᱹᱥᱩ ᱠᱟᱫᱤᱧᱟ᱾ ᱥᱚᱸᱜᱮ ᱵᱟᱨᱭᱟ ᱞᱤᱧ ᱛᱟᱦᱮᱸ ᱠᱟᱱᱟ, ᱩᱱᱤ ᱫᱚᱠᱚ ᱠᱩᱞ ᱠᱟᱫᱮᱭᱟ, ᱤᱧ ᱫᱚ ᱠᱟᱡᱟᱠ ᱠᱚ ᱫᱟᱞ ᱠᱟᱫᱤᱧᱟ᱾ ᱟᱨ ᱫᱟᱫᱟᱞ ᱵᱟᱞᱟ ᱫᱚ ᱚᱠᱚᱭ ᱠᱚ ᱛᱟᱦᱮᱸ ᱠᱟᱱᱟ? ᱫᱟᱫᱟᱞ ᱵᱟᱞᱟ ᱠᱚ ᱛᱟᱦᱮᱸ ᱠᱟᱱᱟ ᱵᱤᱥᱣᱚᱡᱤᱛ, ᱫᱩᱨᱜᱟ, ᱟᱨᱦᱚᱸ ᱡᱤᱛᱞᱟᱞ, ᱫᱤᱯᱩ, ᱟᱭᱢᱟ ᱠᱚ ᱛᱟᱦᱮᱸ ᱠᱟᱱᱟ, ᱞᱟᱜᱽᱵᱷᱟᱜᱽ 25-20 ᱥᱚᱝᱠᱷᱭᱟ ᱨᱮᱠᱚ ᱛᱟᱦᱮᱸ ᱠᱟᱱᱟ᱾ क्या नंगा करके मारे थे सबको? नंगा करके भी मारे, बिना नंगा करके भी मारे सर। और एक का तो ऐसी जगह पे मारा है कि बताना ही सही नहीं। ᱛᱚ ᱡᱚᱛᱚ ᱦᱚᱲ ᱜᱮ ᱠᱤᱪᱨᱤᱡ ᱚᱱᱠᱟ ᱠᱚ ᱵᱟᱹᱡ ᱦᱚᱪᱚ ᱠᱮᱫ ᱯᱮᱭᱟ? ᱡᱚᱛᱚ ᱦᱚᱲ ᱜᱮ A to Z, ᱢᱤᱫ ᱦᱚᱲ ᱦᱚᱸ ᱵᱟᱠᱚ ᱪᱷᱩᱴᱟᱹᱣ ᱠᱟᱱᱟ ᱡᱮ ᱠᱤᱪᱨᱤᱡ ᱵᱚᱞᱮ ᱵᱟᱠᱚ ᱚᱪᱚᱜ ᱠᱟᱫᱟ, ᱡᱚᱛᱚ ᱦᱚᱲ ᱠᱤᱪᱨᱤᱡ ᱡᱷᱤᱡ ᱦᱩᱭ ᱠᱟᱱᱟ᱾ क्या नाम हुआ आपका? मेरा नाम है गैब्रियल हेम्ब्रम। ᱢᱮᱱᱠᱷᱟᱱ ᱱᱚᱜᱚᱨ ᱛᱷᱟᱱᱟ ᱨᱮ FIR ᱠᱚ ᱮᱢ ᱟᱠᱟᱫᱼᱟ, ᱡᱟᱦᱟᱸ ᱫᱚ ᱥᱤᱱᱤᱭᱚᱨ ᱜᱤᱫᱟᱹᱨ ᱧᱩᱛᱩᱢ ᱨᱮ᱾ ᱩᱱᱠᱩ ᱥᱤᱱᱤᱭᱚᱨ ᱜᱤᱫᱟᱹᱨ ᱫᱚ 25-30 ᱜᱤᱫᱟᱹᱨ ᱠᱚ ᱛᱟᱦᱮᱸ ᱠᱟᱱᱟ ᱢᱮᱱᱛᱮ ᱵᱟᱲᱟᱭ ᱧᱟᱢ ᱟᱠᱟᱱᱟ᱾ 22 ᱛᱟᱹᱨᱤᱠᱷ ᱧᱤᱫᱟᱹ ᱫᱟᱞ ᱠᱚ ᱡᱚᱢ ᱠᱮᱜᱼᱟ, ᱡᱚᱢ ᱠᱮᱜᱼᱟ ᱠᱚ᱾ ᱢᱮᱱᱠᱷᱟᱱ ᱚᱱᱟ ᱧᱤᱫᱟᱹ ᱜᱮ ᱛᱤᱱᱟᱹᱜ ᱜᱟᱱ ᱜᱤᱫᱟᱹᱨ ᱫᱚ ᱵᱚᱛᱚᱨ ᱠᱚᱛᱮ ᱠᱚ ᱫᱟᱹᱲ ᱠᱮᱜᱼᱟ᱾ ᱤᱱᱟᱹ ᱛᱟᱭᱚᱢ ᱫᱚᱥᱟᱨ ᱦᱤᱞᱳᱜ ᱦᱚᱸ ᱫᱟᱞ ᱠᱚ ᱡᱚᱢ ᱟᱠᱟᱜᱼᱟ ᱢᱮᱱᱛᱮ ᱠᱚ ᱞᱟᱹᱭ ᱟᱠᱟᱜᱼᱟ᱾ ᱟᱹᱰᱤ ᱫᱩᱠ ᱱᱟᱦᱟᱪᱟᱨ ᱨᱮ ᱡᱟᱦᱟᱸᱭ ᱜᱮ ᱡᱟᱦᱟᱸ ᱥᱮᱫ ᱠᱚ ᱫᱟᱹᱲ ᱟᱠᱟᱱᱟ᱾ ᱱᱤᱛᱚᱜ ᱵᱷᱳᱨ ᱛᱤᱱᱟᱹᱜ ᱜᱟᱱ ᱜᱤᱫᱟᱹᱨ ᱫᱚ ᱚᱲᱟᱜ ᱠᱚᱠᱚ ᱥᱮᱱ ᱟᱠᱟᱱᱟ, ᱵᱟᱝ ᱠᱚ ᱨᱩᱣᱟᱹᱲ ᱟᱠᱟᱱᱟ, ᱪᱮ ᱟᱠᱚ ᱢᱚᱪᱟ ᱠᱷᱩᱞᱟᱹ ᱨᱮᱱᱟᱝ ᱥᱟᱦᱟᱥ ᱦᱚᱸ ᱵᱟᱭ ᱦᱮᱡ ᱟᱠᱟᱱᱟ ᱢᱮᱱᱛᱮ ᱠᱚ ᱢᱮᱱ ᱦᱚᱪᱚ ᱟᱠᱟᱜᱼᱟ᱾ ᱛᱤᱱᱟᱹᱜ ᱜᱟᱱ ᱜᱤᱫᱟᱹᱨ ᱫᱚ ᱵᱚᱛᱚᱨ ᱛᱮ ᱱᱤᱛ ᱵᱷᱳᱨ ᱢᱚᱪᱟ ᱦᱚᱸ ᱵᱟᱝ ᱠᱚ ᱠᱷᱩᱞᱟᱹᱣᱮᱜᱼᱟ᱾ ᱢᱮᱱᱠᱷᱟᱱ ᱛᱤᱱᱟᱹᱜ ᱜᱟᱱ ᱜᱤᱫᱟᱹᱨ ᱫᱚ ᱦᱮᱡ ᱠᱟᱛᱮ ᱱᱚᱜᱚᱨ ᱛᱷᱟᱱᱟ ᱨᱮ FIR ᱠᱚ ᱮᱢ ᱟᱠᱟᱜᱼᱟ᱾ ᱧᱮᱞ ᱨᱮᱱᱟᱜ ᱱᱚᱣᱟ ᱛᱟᱦᱮᱸᱭᱮᱱᱟ ᱫᱚ ᱩᱱᱠᱩ ᱜᱤᱫᱟᱹᱨ ᱪᱮᱛᱟᱱ ᱨᱮ ᱪᱮᱫ ᱠᱟᱨᱡᱟᱱᱩᱥᱴᱷᱟᱱ ᱠᱚ ᱤᱫᱤᱭᱮᱜᱼᱟ ᱪᱮ ᱵᱟᱝᱜᱮ ᱢᱮᱱᱛᱮ᱾ ᱫᱮᱞᱟ ᱵᱚᱱ ᱛᱚᱵᱮ ᱩᱱᱠᱩ ᱜᱤᱫᱟᱹᱨ ᱪᱮᱫ ᱞᱮᱠᱟ ᱫᱟᱞ ᱠᱚ ᱡᱚᱢ ᱟᱠᱟᱜᱼᱟ ᱟᱨ ᱪᱮᱫ ᱠᱚ ᱢᱮᱱᱮᱜᱼᱟ, ᱚᱱᱟ ᱵᱚᱱ ᱟᱸᱡᱚᱢᱟ᱾ ᱠᱚᱥᱪᱮᱱ ᱠᱚᱥᱪᱮᱱ᱾ ᱧᱤᱫᱟᱹ 12 ᱵᱟᱡᱮ, ᱢᱚᱴᱟᱢᱩᱴᱤ 12 ᱵᱟᱡᱮ ᱞᱮᱠᱟ ᱡᱚᱛᱚ ᱛᱤᱱᱟᱹᱜ ᱡᱩᱱᱤᱭᱟᱨ ᱢᱮᱱᱟᱜ ᱠᱚᱣᱟ, ᱚᱠᱚᱭ ᱫᱚ ᱟᱱᱰᱟᱨ ᱜᱨᱮᱡᱩᱭᱮᱴ ᱢᱮᱱᱟᱜ ᱠᱚᱣᱟ, ᱚᱠᱚᱭ ᱢᱤᱫ ᱥᱟᱞ ᱠᱷᱚᱱ ᱡᱟᱹᱥᱛᱤ ᱠᱚ ᱦᱩᱭ ᱠᱟᱱᱟ ᱥᱮ ᱵᱚᱞᱮ ᱚᱱᱠᱟ ᱢᱤᱫ ᱥᱟᱞ 2 ᱥᱟᱞ ᱠᱚ ᱦᱩᱭ ᱵᱟᱲᱟ ᱟᱠᱟᱱᱟ, ᱚᱱᱠᱟᱱ ᱠᱚ ᱥᱴᱩᱰᱮᱱᱴ ᱠᱚ ᱵᱮᱨᱮᱫ ᱠᱮᱫ ᱞᱮᱭᱟ ᱟᱞᱮ᱾ ᱟᱨ ᱵᱮᱨᱮᱫ ᱠᱟᱛᱮ ᱟᱞᱮ ᱫᱚ ᱡᱚᱛᱚ ᱦᱚᱲ ᱠᱚ ᱢᱮᱛᱟᱫ ᱞᱮᱭᱟ ᱵᱚᱞᱮ ᱪᱮᱛᱟᱱ ᱨᱮ ᱠᱟᱢᱨᱟ ᱥᱚᱝᱠᱷᱟ 101 ᱢᱮᱱᱟᱜᱼᱟ, ᱵᱚᱞᱮ ᱚᱸᱰᱮ ᱡᱚᱛᱚ ᱦᱚᱲ ᱠᱚ ᱤᱫᱤ ᱠᱮᱫ ᱞᱮᱭᱟ᱾ ᱨᱤᱡᱮᱱ ᱫᱚ ᱵᱟᱠᱚ ᱞᱟᱹᱭᱮᱫ ᱞᱮᱭᱟ ᱪᱮᱫᱟᱜ ᱵᱚᱞᱮ ᱠᱚ ᱤᱫᱤ ᱠᱮᱫ ᱞᱮᱭᱟ᱾ ᱡᱚᱛᱚ ᱦᱚᱲ ᱠᱚ ᱧᱩ ᱟᱠᱟᱫ ᱛᱟᱦᱮᱸᱫ ᱟᱨ ᱧᱩ ᱠᱟᱛᱮ ᱟᱞᱮ ᱠᱚ ᱤᱫᱤ ᱠᱮᱫ ᱞᱮᱭᱟ ᱡᱚᱛᱚ ᱦᱚᱲ᱾ ᱟᱨ ᱤᱫᱤ ᱠᱟᱛᱮ ᱟᱞᱮ ᱫᱚ ᱯᱩᱱ ᱦᱚᱲ ᱠᱟᱛᱮ ᱢᱚᱴᱟᱢᱩᱴᱤ ᱟᱞᱮ 40ᱴᱤ ᱜᱟᱱ ᱥᱴᱩᱰᱮᱱᱴ, 40-50ᱴᱤ ᱢᱮᱱᱟᱜ ᱞᱮᱭᱟ᱾ ᱟᱞᱮ ᱠᱚ ᱤᱫᱤ ᱠᱟᱛᱮ ᱯᱩᱱᱭᱟ ᱠᱟᱛᱮ ᱠᱚ ᱟᱫᱮᱨᱮᱫ ᱞᱮ ᱛᱟᱦᱮᱸᱫ᱾ ᱟᱨ ᱯᱩᱱᱭᱟ ᱠᱟᱛᱮ ᱟᱫᱮᱨ ᱠᱟᱛᱮ ᱠᱚ ᱫᱟᱞᱮᱫ ᱞᱮ ᱛᱟᱦᱮᱸᱫ᱾ ᱟᱫᱚ ᱢᱚᱛᱞᱚᱵ ᱡᱮᱭᱥᱮ ᱠᱤ ᱠᱤᱪᱨᱤᱡ ᱛᱩᱫ ᱠᱟᱛᱮ ᱯᱩᱨᱟᱹ ᱱᱚᱜᱽᱱᱚ ᱚᱵᱚᱥᱛᱷᱟ ᱨᱮ, ᱟᱨ ᱞᱟᱭᱤᱴ ᱠᱚᱠᱚ ᱚᱯᱷ ᱮᱫ ᱠᱟᱱ ᱛᱟᱦᱮᱸᱫ, ᱟᱨ ᱠᱚ ᱫᱟᱞᱮᱫ ᱞᱮ ᱛᱟᱦᱮᱸᱫ᱾ क्यों करता है ऐसा वो लोग? ᱪᱮᱫ ᱢᱟᱱᱥᱟ ᱛᱟᱦᱮᱸ ᱠᱟᱱ ᱛᱟᱠᱚᱣᱟ? ᱩᱱᱠᱩᱣᱟᱜ ᱡᱮᱭᱥᱮ ᱢᱚᱛᱞᱚᱵ ᱚᱱᱟ ᱨᱤᱡᱮᱱ ᱫᱚ ᱵᱟᱠᱚ ᱞᱟᱹᱭᱟᱫ ᱞᱮᱭᱟ ᱟᱞᱮ ᱫᱚ᱾ ᱡᱮᱭᱥᱮ ᱠᱚ ᱤᱫᱤ ᱠᱮᱫ ᱞᱮᱭᱟ, ᱯᱮ ᱰᱤᱥᱤᱯᱞᱤᱱ ᱵᱟᱯᱮ ᱯᱷᱳᱞᱳᱭᱮᱫᱟ ᱚᱱᱠᱟ ᱢᱮᱱ ᱠᱟᱛᱮ᱾ ᱢᱮᱱᱠᱷᱟᱱ ᱰᱤᱥᱤᱯᱞᱤᱱ ᱫᱚ ᱪᱮᱫ, ᱟᱞᱮ ᱮᱭᱥᱮ ᱢᱟ ᱩᱱᱠᱩ ᱠᱚ ᱡᱚᱛᱚ ᱦᱚᱲ ᱠᱚ ᱧᱩ ᱟᱠᱟᱫ ᱛᱟᱦᱮᱸ ᱠᱚ᱾ ᱪᱮᱫ ᱟᱫᱚ ᱟᱞᱮ ᱫᱚᱞᱮ ᱵᱟᱲᱟᱭᱟ, ᱰᱤᱥᱤᱯᱞᱤᱱ ᱟᱞᱮ ᱢᱟ ᱡᱚᱛᱚ ᱯᱷᱳᱞᱳᱭᱮᱫ ᱠᱟᱱ ᱜᱮᱭᱟ᱾ कौन लोग हैं वो लोग जो ऐसा कर रहे हैं? ᱟᱞᱮ ᱨᱮᱱ ᱥᱤᱱᱤᱭᱟᱨ ᱥᱴᱩᱰᱮᱱᱴ ᱟᱨ ᱡᱮᱭᱥᱮ ᱚᱠᱚᱭ ᱠᱚ ᱢᱮᱱᱟᱜ ᱠᱚ ᱯᱟᱥ ᱟᱣᱩᱴ ᱣᱟᱞᱟ ᱠᱚ ᱛᱟᱦᱮᱱ ᱠᱟᱱᱟ ᱟᱞᱮ ᱟᱹᱫᱤᱵᱟᱹᱥᱤ ᱠᱟᱞᱭᱟᱱ ᱪᱷᱟᱛᱨᱟᱵᱟᱥ 5 ᱨᱮ, ᱩᱱᱠᱩ ᱜᱮ ᱟᱞᱮ ᱥᱟᱶᱛᱮ ᱱᱚᱝᱠᱟ ᱠᱚ ᱪᱤᱠᱟᱹ ᱟᱠᱟᱫᱟ᱾ ᱛᱤᱱᱟᱹᱜ ᱱᱚᱢᱵᱚᱨ ᱦᱳᱥᱴᱮᱞ ᱠᱷᱚᱡ ᱠᱟᱱᱟ ᱯᱮ ᱟᱯᱮ? ᱟᱞᱮ ᱫᱚ ᱟᱹᱫᱤᱵᱟᱹᱥᱤ ᱠᱟᱞᱭᱟᱱ ᱪᱷᱟᱛᱨᱟᱵᱟᱥ 5 ᱠᱷᱚᱡ᱾ ᱛᱤᱱᱟᱹᱜ ᱦᱚᱲ ᱥᱟᱶᱛᱮ ᱫᱟᱞ ᱦᱩᱭ ᱠᱟᱱᱟ? 40-50ᱴᱤ᱾ ᱟᱨ ᱩᱱᱠᱩ ᱛᱤᱱᱟᱹᱜ ᱜᱟᱱ ᱢᱮᱱᱟᱜ ᱠᱚᱣᱟ? ᱩᱱᱠᱩ ᱫᱚ ᱢᱚᱴᱟᱢᱩᱴᱤ 20-22ᱴᱤ ᱢᱮᱱᱟᱜ ᱠᱚᱣᱟ᱾